ᱡᱚᱛᱚ ᱠᱚ ᱦᱩᱞ ᱡᱚᱦᱟᱨ᱾ ᱦᱮᱸ, ᱛᱮᱦᱮᱧ ᱥᱤᱫᱩ ᱠᱟᱹᱱᱦᱩ ᱢᱟᱞᱟ ᱞᱮ ᱦᱚᱨᱚᱜ ᱠᱤᱱ ᱞᱟᱹᱜᱤᱫ ᱟᱨ ᱞᱮ ᱪᱟᱞᱟᱜ ᱠᱟᱱᱟ ᱦᱟᱸᱜ ᱱᱤᱛ ᱛᱮ᱾ ᱠᱚᱱᱴᱤᱱᱤᱭᱩ ᱛᱟᱦᱮᱱ ᱯᱮ ᱵᱞᱚᱜ ᱨᱮ᱾ ᱚᱴᱳ ᱨᱮᱞᱤᱧ ᱫᱮᱡ ᱠᱟᱱᱟ ᱟᱨ ᱱᱤᱛᱚᱜ ᱫᱚ ᱪᱟᱞᱟᱜ ᱠᱟᱱᱟᱞᱤᱧ ᱠᱚᱴᱨᱟ ᱪᱚᱠ᱾ ᱛᱚ ᱜᱟᱛᱮ ᱠᱚ, ᱚᱸᱰᱮ ᱦᱚᱸ ᱵᱚᱱ ᱧᱟᱯᱟᱢᱟ ᱟᱭᱢᱟ ᱤᱭᱩᱴᱩᱵᱟᱨ ᱥᱟᱶᱛᱮ᱾ ᱛᱚ ᱜᱟᱛᱮ ᱠᱚ, ᱧᱮᱞ ᱛᱟᱵᱚᱱ ᱯᱮ, ᱛᱮᱦᱮᱧ ᱫᱚ ᱯᱷᱟᱸᱠᱟ ᱯᱷᱟᱸᱠᱟ ᱜᱮᱭᱟ᱾ ᱜᱟᱛᱮ ᱠᱚ, ᱱᱚᱜᱼᱚᱭ ᱧᱟᱯᱟᱢ ᱱᱟᱞᱮ᱾ ᱛᱚ ᱱᱤᱛᱚᱜ ᱫᱚ ᱦᱩᱭᱩᱜᱼᱟ ᱦᱟᱸᱜ, ᱫᱟᱫᱟ ᱛᱟᱠᱚ ᱫᱚᱠᱚ ᱦᱮᱡ ᱥᱟᱹᱛ ᱠᱟᱱᱟ᱾ ᱛᱚ ᱱᱚᱣᱟ ᱨᱮ ᱤᱱᱟᱹ ᱠᱟᱛᱮ ᱠᱟᱨᱭᱚᱠᱨᱚᱢ ᱵᱟᱝ ᱦᱩᱭ ᱠᱟᱱᱟ ᱥᱤᱫᱩ ᱠᱟᱹᱱᱦᱩ ᱛᱟᱹᱠᱤᱱᱟᱜ᱾ ᱛᱚ ᱤᱱᱟᱹ ᱵᱟᱫᱽ ᱦᱟᱸᱜ ᱩᱫᱩᱜ ᱠᱚᱣᱟᱹᱧ ᱟᱨᱦᱚᱸ ᱪᱮᱫ ᱠᱚ ᱠᱟᱨᱭᱚᱠᱨᱚᱢ ᱞᱟᱹᱜᱤᱫ ᱥᱮᱴᱮᱨ ᱦᱩᱭ ᱠᱟᱱᱟ, ᱡᱟᱦᱟᱸ ᱫᱚ ᱟᱭᱢᱟ ᱤᱭᱩᱴᱩᱵᱟᱨ ᱠᱚ ᱦᱤᱡᱩᱜᱼᱟ ᱱᱚᱸᱰᱮ ᱫᱚ᱾ ᱟᱨ ᱱᱚᱣᱟ ᱵᱞᱚᱜ ᱨᱮᱫᱚ ᱠᱚᱱᱴᱤᱱᱤᱭᱩ ᱛᱟᱦᱮᱱ ᱯᱮ᱾ ᱥᱤᱫᱩ ᱠᱟᱹᱱᱦᱩ ᱴᱷᱮᱱ ᱞᱮ ᱪᱟᱞᱟᱜ ᱞᱟᱹᱜᱤᱫ ᱵᱟᱦᱟ ᱠᱚ ᱚᱸᱰᱮ᱾ ᱛᱚ ᱜᱟᱛᱮ ᱠᱚ ᱡᱚᱛᱚ ᱦᱚᱲ ᱜᱮ ᱢᱮᱱᱟᱜ ᱞᱮᱭᱟ, ᱱᱚᱣᱟ ᱤᱭᱩᱴᱩᱵᱟᱨ ᱦᱮᱡ ᱡᱟᱣᱨᱟ ᱦᱩᱭᱱᱟ᱾ ᱡᱚᱛᱚ ᱠᱚ ᱦᱩᱞ ᱡᱚᱦᱟᱨ᱾ ᱦᱮᱸ, ᱛᱮᱦᱮᱧ ᱥᱤᱫᱩ ᱠᱟᱹᱱᱦᱩ ᱢᱟᱞᱟ ᱞᱮ ᱦᱚᱨᱚᱜ ᱠᱤᱱ ᱞᱟᱹᱜᱤᱫ ᱟᱨ ᱞᱮ ᱪᱟᱞᱟᱜ ᱠᱟᱱᱟ ᱦᱟᱸᱜ ᱱᱤᱛ ᱛᱮ᱾ ᱠᱚᱱᱴᱤᱱᱤᱭᱩ ᱛᱟᱦᱮᱱ ᱯᱮ ᱵᱞᱚᱜ ᱨᱮ᱾ ᱟᱨ ᱱᱤᱛᱚᱜ ᱫᱚ ᱡᱟᱦᱟᱸ ᱥᱤᱫᱩ ᱠᱟᱹᱱᱦᱩ ᱢᱩᱨᱛᱤ ᱢᱮᱱᱟᱜ ᱠᱤᱱ, ᱯᱤᱪᱷᱮ ᱨᱮ᱾ ᱟᱪᱪᱷᱟ, ᱫᱮᱡ ᱞᱮᱱᱜᱮ ᱤᱧ ᱦᱚᱸ᱾ ᱦᱮᱸ, ᱯᱟᱨᱟᱭ ᱵᱚᱡ ᱠᱟᱛᱮ ᱵᱚᱞᱮ᱾ ᱢᱮᱱᱟᱜ ᱠᱚᱣᱟ ᱠᱞᱟᱥ 2 ᱤᱝᱞᱤᱥ ᱥᱠᱩᱞ ᱨᱮᱱ᱾ ᱥᱮᱴᱮᱨ ᱱᱟᱞᱮ ᱱᱚᱰᱮ᱾ ᱥᱟᱶᱛᱮ ᱟᱭᱢᱟ ᱦᱚᱲ ᱠᱚ ᱦᱮᱡ ᱠᱟᱱᱟ ᱱᱚᱰᱮ᱾ ᱵᱟᱹᱵᱩ, ᱤᱧᱟᱹᱜ ᱛᱮ ᱤᱭᱟᱹ ᱵᱮᱱ ᱟᱵᱮᱱ ᱦᱚᱸ᱾ ᱦᱟᱹᱱᱤ ᱴᱟᱜ, ᱦᱟᱹᱱᱤ, ᱦᱟᱹᱱᱤ᱾ ᱤᱭᱟᱹ ᱛᱟᱵᱚᱱᱟᱭ᱾ ᱟᱜᱟᱨᱵᱟᱹᱛᱤ ᱟᱹᱜᱩ ᱠᱟᱜ ᱜᱮ, ᱟᱹᱜᱩ ᱪᱟᱞᱟᱣ᱾ ᱦᱟᱹᱱᱤ, ᱦᱟᱹᱱᱤ ᱦᱤᱡᱩᱜ ᱠᱟᱱᱟ, ᱦᱤᱡᱩᱜ ᱠᱟᱱᱟ᱾ हाँ, तो कर दो, कर दो, कर दो। हाँ, ठीक, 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 ठीक। 1990, ᱦᱳᱭ, ᱚᱱᱟ ᱢᱤᱫᱴᱮᱡ ᱥᱮᱴ᱾ हेलो, उसमें नेट चेंज नहीं है मोबाइल में। ᱛᱚ ᱜᱟᱛᱮ ᱠᱚ, ᱠᱟᱨᱭᱚᱠᱨᱚᱢ ᱦᱩᱭᱱᱟ᱾ अमर रहे, अमर रहे। अमर रहे, अमर रहे। अमर रहे, अमर रहे। अमर रहे। अमर रहे। ᱟᱵᱚᱨᱮᱱ, ᱟᱵᱚᱨᱮᱱ᱾ ᱯᱚᱱᱰᱤᱛ ᱨᱚᱜᱷᱩᱱᱟᱛᱷ ᱢᱩᱨᱢᱩ ᱚᱠᱟᱨᱮ? ᱟᱵᱚᱨᱮᱱ, ᱟᱵᱚᱨᱮᱱ᱾ ᱥᱤᱫᱩ ᱠᱟᱹᱱᱦᱩ ᱚᱠᱟᱨᱮ? ᱟᱵᱚᱨᱮᱱ, ᱟᱵᱚᱨᱮᱱ᱾ ᱡᱚᱛᱚ ᱦᱚᱲᱟᱜ ᱢᱚᱱᱮ ᱨᱮ ᱢᱤᱫᱴᱮᱡ ᱮᱱᱟᱨᱡᱤ ᱯᱚᱭᱫᱟ ᱠᱮᱫ ᱛᱟᱵᱚᱱᱟ, ᱦᱮᱸ ᱥᱮ ᱵᱟᱝ? ᱟᱨ ᱱᱚᱣᱟ ᱜᱮ ᱟᱵᱚᱣᱟᱜ 364 ᱫᱤᱱ ᱟᱨ ᱵᱚᱱ ᱵᱟᱲᱦᱟᱣᱟ ᱟᱨ ᱱᱚᱝᱠᱟ ᱜᱮ ᱮᱱᱟᱨᱡᱤ ᱵᱚᱱ ᱛᱟᱦᱮᱱᱟ ᱟᱨ ᱟᱵᱚᱣᱟᱜ ᱠᱟᱹᱢᱤ ᱨᱮ ᱟᱨᱦᱚᱸ ᱞᱟᱦᱟ ᱥᱮᱫ ᱵᱚᱱ ᱠᱟᱹᱢᱤ ᱤᱫᱤᱭᱟ ᱟᱨ ᱡᱮᱢᱚᱱ ᱢᱚᱡᱽ ᱢᱚᱡᱽ ᱥᱟᱠᱥᱮᱥ ᱰᱟᱦᱟᱨ ᱨᱮᱵᱚᱱ ᱤᱭᱟᱹ᱾ ᱟᱞᱮ ᱥᱤᱫᱩ ᱠᱟᱹᱱᱦᱩ ᱡᱟᱸᱜᱟ ᱨᱮ ᱟᱥᱤᱨᱵᱟᱫᱽ ᱞᱮ ᱦᱟᱛᱟᱣ ᱠᱮᱫᱟ ᱟᱨ ᱢᱤᱫᱴᱮᱡ ᱟᱵᱚᱨᱮᱱ ᱵᱚᱸᱜᱟ ᱞᱮᱠᱟ ᱠᱟᱱᱟ ᱠᱤᱱ ᱱᱩᱠᱤᱱ ᱫᱚ᱾ ᱟᱨ ᱱᱚᱰᱮ ᱟᱵᱚᱨᱮᱱ ᱡᱚᱛᱚ ᱦᱚᱲ ᱢᱤᱫᱴᱮᱡ ᱵᱚᱞᱮ ᱵᱚᱱ ᱢᱟᱱᱟᱣ ᱠᱟᱱᱟ ᱟᱨ ᱱᱚᱣᱟ ᱟᱞᱮ ᱢᱮᱥᱮᱡᱽ ᱤᱭᱩᱴᱩᱵ ᱛᱷᱨᱩ ᱛᱮ ᱟᱯᱮ ᱞᱮ ᱵᱟᱲᱟᱭ ᱦᱚᱪᱚᱭᱮᱫ ᱯᱮᱭᱟ᱾ ᱟᱯᱮ ᱦᱚᱸ ᱥᱤᱫᱩ ᱠᱟᱹᱱᱦᱩ ᱯᱨᱚᱛᱤ ᱢᱤᱫᱴᱮᱡ ᱱᱚᱝᱠᱟ ᱜᱮ ᱟᱥᱛᱷᱟ ᱫᱚᱦᱚᱭ ᱯᱮ ᱟᱨ ᱞᱟᱹᱲᱦᱟᱹᱭ ᱦᱤᱞᱳᱜ ᱟᱵᱚᱣᱟᱜ ᱯᱩᱡᱟᱹ ᱠᱚᱨᱮ ᱫᱤᱥᱟᱹ ᱠᱤᱱ ᱯᱮ᱾ ᱢᱮᱱ ᱠᱟᱛᱮ ᱜᱮ ᱞᱟᱦᱟ ᱥᱮᱫ ᱟᱨᱦᱚᱸ ᱟᱞᱮ ᱯᱷᱩᱞᱳ ᱡᱷᱟᱱᱳ ᱪᱚᱠ ᱞᱮ ᱪᱟᱞᱟᱜᱼᱟ᱾ ᱚᱸᱰᱮ ᱪᱟᱞᱟᱣ ᱠᱟᱛᱮ ᱟᱨᱦᱚᱸ ᱞᱟᱦᱟ ᱥᱮᱱᱟᱜ ᱠᱚᱨᱟᱣ ᱵᱚᱱ ᱠᱟᱹᱢᱤᱭᱟ᱾ ᱡᱚᱦᱟᱨ᱾ ᱪᱚᱞᱚ, ᱚᱱᱠᱟ ᱜᱮᱵᱚᱱ ᱯᱷᱮᱰᱚᱜᱼᱟ᱾ ᱛᱚ ᱜᱟᱛᱮ ᱠᱚ, ᱱᱤᱛᱚᱜ ᱫᱚ ᱯᱷᱩᱞᱳ ᱡᱷᱟᱱᱚ ᱪᱚᱠ ᱞᱮ ᱪᱟᱞᱟᱜ ᱞᱟᱹᱜᱤᱫ ᱟᱨ ᱨᱮᱰᱤᱜ ᱠᱟᱱᱟᱞᱮ ᱱᱤᱛᱚᱜ᱾ ᱚᱸᱰᱮ ᱫᱚ ᱠᱟᱨᱭᱚᱠᱨᱚᱢ ᱦᱩᱭᱱᱟ ᱱᱚᱰᱮ ᱠᱷᱚᱠᱨᱟ ᱪᱚᱠ ᱨᱮᱫᱚ᱾ ᱱᱤᱛᱚᱜ ᱯᱷᱩᱞᱳ ᱡᱷᱟᱱᱚ ᱵᱟᱦᱟ ᱦᱚᱨᱚᱜ ᱦᱚᱴᱚ ᱠᱤᱱ ᱦᱩᱭᱩᱜᱼᱟ᱾ ᱟᱨ ᱱᱚᱰᱮ ᱟᱭᱢᱟ ᱫᱟᱫᱟ ᱛᱟᱠᱚ ᱢᱮᱱᱟᱜ ᱠᱚᱣᱟ᱾ ᱛᱚ ᱨᱮᱰᱤ ᱠᱟᱱᱟ ᱠᱚ᱾ ᱯᱟᱨᱴᱤ᱾ ᱛᱚ ᱢᱮᱱᱟᱜ ᱠᱚᱣᱟ᱾ ᱦᱤᱡᱩᱜ ᱠᱟᱱᱟ ᱠᱚ ᱟᱨᱦᱚᱸ᱾